ᱥᱮᱞᱟᱨᱤ ᱵᱚᱱ ᱧᱮᱞ ᱫᱟᱲᱮᱭᱟᱜ ᱠᱟᱱᱟ ᱱᱚᱰᱮ 21,700 ᱠᱷᱚᱱ 69,100, ᱢᱚᱛᱞᱚᱵ ᱟᱹᱰᱤ ᱢᱚᱡᱽ ᱥᱮᱞᱟᱨᱤ ᱦᱚᱸ ᱢᱮᱱᱟᱜᱼᱟ, ᱴᱷᱤᱠ ᱴᱷᱟᱠ ᱜᱮᱭᱟ᱾ ᱟᱨ ᱱᱚᱣᱟ ᱠᱚᱱᱥᱴᱮᱵᱚᱞ ᱞᱮᱵᱮᱞ ᱨᱮᱭᱟᱜ ᱵᱷᱮᱠᱮᱱᱥᱤ ᱠᱟᱱᱟ᱾ ᱟᱨ ᱱᱚᱰᱮ ᱵᱚᱱ ᱧᱮᱞ ᱧᱟᱢ ᱮᱫᱟ ᱮᱠᱡᱟᱢ ᱯᱮᱴᱟᱨᱱ᱾ ᱮᱠᱡᱟᱢ ᱯᱮᱴᱟᱨᱱ ᱟᱹᱰᱤ ᱤᱢᱯᱚᱨᱴᱮᱱᱴ ᱜᱮᱭᱟ ᱱᱚᱣᱟ᱾ ᱡᱚᱛᱚ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱟᱯᱮᱭᱟᱜ ᱯᱟᱲᱦᱟᱣ ᱟᱨ ᱛᱮᱭᱟᱨᱤ ᱦᱚᱸ ᱟᱹᱰᱤ ᱢᱚᱡᱽ ᱪᱟᱞᱟᱜ ᱠᱟᱱᱟ᱾ ᱛᱚ ᱜᱟᱛᱮ ᱠᱚ, ᱛᱮᱦᱮᱧ ᱟᱨᱦᱚᱸ ᱢᱤᱫᱴᱮᱱ ᱱᱟᱣᱟ ᱵᱷᱮᱠᱮᱱᱥᱤ ᱩᱰᱩᱠ ᱦᱮᱡ ᱠᱟᱱᱟ, ᱡᱟᱦᱟᱸ ᱫᱚ BSF tradesman ᱨᱮᱭᱟᱜ ᱠᱟᱱᱟ᱾ ᱟᱨ ᱱᱚᱣᱟ ᱵᱷᱮᱠᱮᱱᱥᱤ ᱨᱮ ᱪᱮᱫ ᱠᱚ ᱯᱳᱥᱴ ᱢᱮᱱᱟᱜᱼᱟ ᱟᱨ ᱪᱮᱫ ᱠᱚ ᱢᱚᱛᱞᱚᱵ ᱠᱨᱟᱭᱴᱮᱨᱤᱭᱟ ᱢᱮᱱᱟᱜᱼᱟ, ᱥᱤᱞᱮᱠᱥᱚᱱ ᱯᱨᱚᱥᱮᱥ, ᱮᱡᱽ ᱞᱤᱢᱤᱴ, ᱡᱚᱛᱚ ᱵᱚᱱ ᱰᱤᱥᱠᱟᱥᱚᱱᱟ ᱱᱚᱣᱟ ᱨᱮ᱾ ᱥᱮᱞᱟᱨᱤ ᱛᱤᱱᱟᱹᱜ ᱠᱟᱱᱟ ᱚᱱᱟ ᱦᱚᱸᱵᱚᱱ ᱧᱮᱞᱟ, ᱫᱮᱞᱟ ᱵᱚᱱ᱾ ᱟᱨ ᱮᱠᱡᱟᱢ ᱯᱮᱴᱟᱨᱱ ᱪᱮᱫ ᱠᱟᱱᱟ ᱚᱱᱟ ᱦᱚᱸᱵᱚᱱ ᱧᱮᱞᱟ᱾ ᱟᱹᱰᱤ ᱟᱥᱟᱱ ᱜᱮᱭᱟ ᱱᱚᱣᱟ ᱠᱳᱣᱟᱞᱤᱯᱷᱟᱭ ᱞᱟᱹᱜᱤᱫ ᱫᱚ, ᱫᱮᱞᱟ ᱵᱚᱱ ᱧᱮᱞ ᱠᱟᱜ ᱞᱮᱜᱮ᱾ ᱛᱚ ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ BSF constable ᱴᱨᱮᱰᱢᱮᱱᱥ ᱨᱮᱭᱟᱜ ᱵᱷᱮᱠᱮᱱᱥᱤ ᱠᱟᱱᱟ᱾ ᱟᱨ ᱱᱚᱣᱟ ᱨᱮ ᱮᱯᱞᱟᱭ ᱰᱮᱴ ᱫᱚ ᱠᱟᱱᱟ 26/7/2025 ᱠᱷᱚᱱ 24/8/2025 ᱦᱟᱹᱵᱤᱡ ᱱᱚᱣᱟ ᱫᱚ ᱮᱯᱞᱟᱭ ᱪᱟᱞᱟᱜᱼᱟ᱾ ᱟᱨ ᱱᱚᱣᱟ ᱨᱮᱭᱟᱜ ᱯᱳᱥᱴ ᱵᱚᱱ ᱧᱮᱞ ᱫᱟᱲᱮᱭᱟᱜ ᱠᱟᱱᱟ, ᱱᱚᱰᱮ ᱯᱳᱥᱴ ᱵᱚᱱ ᱧᱮᱞ ᱮᱫᱟ ᱢᱮᱞ ᱨᱮ 3406 ᱯᱳᱥᱴ ᱢᱮᱱᱟᱜᱼᱟ ᱟᱨ ᱯᱷᱤᱢᱮᱞ ᱨᱮ 182 ᱯᱳᱥᱴ ᱢᱮᱱᱟᱜᱼᱟ᱾ ᱟᱨ ᱴᱳᱴᱟᱞ ᱦᱩᱭᱩᱜ ᱠᱟᱱᱟ ᱱᱚᱣᱟ ᱨᱮ 3588 ᱯᱳᱥᱴ ᱢᱮᱱᱟᱜᱼᱟ ᱱᱚᱣᱟ ᱨᱮ᱾ ᱟᱨ ᱮᱡᱽ ᱵᱚᱱ ᱧᱮᱞ ᱧᱟᱢ ᱮᱫᱟ ᱱᱚᱰᱮ 18 ᱠᱷᱚᱱ 25 ᱥᱟᱞ ᱦᱟᱹᱵᱤᱡ ᱨᱮ ᱠᱟᱱᱟ ᱱᱚᱣᱟ ᱫᱚ᱾ 18 ᱠᱷᱚᱱ 25 ᱥᱟᱞ ᱵᱷᱤᱛᱨᱤ ᱨᱮ ᱡᱟᱦᱟᱸᱭ ᱢᱮᱱᱟᱜ ᱠᱚᱣᱟ ᱩᱱᱠᱩ ᱠᱚ ᱮᱯᱞᱟᱭ ᱫᱟᱲᱮᱭᱟᱜᱼᱟ ᱱᱚᱣᱟ ᱨᱮ᱾ ᱟᱨ ᱱᱚᱣᱟ ᱨᱮᱭᱟᱜ ᱠᱳᱣᱟᱞᱤᱯᱷᱤᱠᱮᱥᱚᱱ ᱵᱚᱱ ᱧᱮᱞ ᱫᱟᱲᱮᱭᱟᱜ ᱠᱟᱱᱟ, ᱚᱱᱟᱛᱮ ᱭᱳᱜᱽᱭᱚᱛᱟ ᱵᱚᱱ ᱧᱮᱞ ᱫᱟᱲᱮᱭᱟᱜ ᱠᱟᱱᱟ, ᱢᱟᱛᱨᱚ 10th ᱯᱟᱥ ᱟᱨ ITI ᱨᱮ ᱠᱩᱪ ᱯᱳᱥᱴ ᱨᱮ ITI ᱦᱚᱸ ᱞᱟᱜᱟᱜ ᱠᱟᱱᱟ᱾ ᱟᱨ ᱱᱚᱣᱟ ᱥᱮᱞᱟᱨᱤ ᱵᱚᱱ ᱧᱮᱞ ᱫᱟᱲᱮᱭᱟᱜ ᱠᱟᱱᱟ ᱱᱚᱰᱮ 21,700 ᱠᱷᱚᱱ 69,100, ᱢᱚᱛᱞᱚᱵ ᱟᱹᱰᱤ ᱢᱚᱡᱽ ᱥᱮᱞᱟᱨᱤ ᱦᱚᱸ ᱢᱮᱱᱟᱜᱼᱟ, ᱴᱷᱤᱠ ᱴᱷᱟᱠ ᱜᱮᱭᱟ᱾ ᱟᱨ ᱱᱚᱣᱟ ᱠᱚᱱᱥᱴᱮᱵᱚᱞ ᱞᱮᱵᱮᱞ ᱨᱮᱭᱟᱜ ᱵᱷᱮᱠᱮᱱᱥᱤ ᱠᱟᱱᱟ᱾ ᱟᱨ ᱱᱚᱰᱮ ᱵᱚᱱ ᱧᱮᱞ ᱧᱟᱢ ᱮᱫᱟ ᱮᱠᱡᱟᱢ ᱯᱮᱴᱟᱨᱱ᱾ ᱮᱠᱡᱟᱢ ᱯᱮᱴᱟᱨᱱ ᱟᱹᱰᱤ ᱤᱢᱯᱚᱨᱴᱮᱱᱴ ᱜᱮᱭᱟ ᱱᱚᱣᱟ ᱨᱮ ᱮᱠᱡᱟᱢ ᱯᱮᱴᱟᱨᱱ᱾ ᱛᱚ ᱱᱚᱰᱮ ᱵᱚᱱ ᱧᱮᱞ ᱧᱟᱢ ᱮᱫᱟ GK GS ᱠᱷᱚᱱ 25 ᱠᱚᱥᱪᱮᱱ ᱦᱤᱡᱩᱜᱼᱟ, GK ᱫᱚ᱾ ᱟᱨ MCQ question ᱦᱤᱡᱩᱜᱼᱟ, ᱡᱟᱦᱟᱸ ᱫᱚ ᱪᱟᱨ ᱚᱯᱥᱮᱱ ᱛᱟᱦᱮᱱᱟ, ᱟᱨ ᱪᱟᱨ ᱚᱯᱥᱮᱱ ᱨᱮ ᱡᱟᱦᱟᱸᱴᱟᱜ ᱥᱟᱹᱦᱤ ᱚᱱᱟ ᱯᱮ ᱠᱞᱤᱠ ᱫᱟᱲᱮᱭᱟᱜᱼᱟ᱾ ᱟᱨ ᱱᱚᱰᱮ ᱵᱚᱱ ᱧᱮᱞ ᱧᱟᱢ ᱮᱫᱟ ᱤᱱᱟᱹ ᱵᱟᱫᱽ ᱱᱟᱜ ᱮᱱᱟᱞᱤᱴᱤᱠᱮᱞ ᱮᱯᱴᱤᱴᱤᱭᱩᱰ 25 ᱠᱚᱥᱪᱮᱱ, ᱱᱚᱣᱟ ᱦᱚᱸ ᱮᱱᱟᱞᱤᱴᱤᱠᱮᱞ ᱮᱯᱴᱤᱴᱤᱭᱩᱰ ᱫᱚ ᱦᱩᱭᱩᱜ ᱠᱟᱱᱟ ᱡᱟᱦᱟᱸ ᱢᱮᱛᱷ ᱞᱮᱠᱟ ᱜᱮ ᱢᱮᱱᱟᱜᱼᱟ, ᱟᱨ ᱵᱮᱥᱤᱠ ᱞᱮᱵᱮᱞ ᱨᱮᱭᱟᱜ ᱢᱮᱛᱷ ᱢᱮᱱᱟᱜᱼᱟ, ᱠᱳᱭ ᱦᱟᱨᱰ ᱦᱚᱸ ᱵᱟᱹᱱᱩᱜᱼᱟ ᱱᱚᱣᱟ ᱨᱮ᱾ ᱤᱱᱟᱹ ᱵᱟᱫᱽ ᱱᱟᱜ ᱨᱤᱡᱱᱤᱝ, ᱨᱤᱡᱱᱤᱝ ᱠᱷᱚᱱ 25 ᱠᱚᱥᱪᱮᱱ ᱢᱮᱱᱟᱜᱼᱟ᱾ ᱨᱤᱡᱱᱤᱝ ᱱᱚᱣᱟ ᱨᱮ ᱠᱳᱰᱤᱝ ᱰᱤᱠᱳᱰᱤᱝ ᱛᱟᱦᱮᱱᱟ, ᱮᱱᱟᱞᱤᱴᱤᱠᱥ ᱛᱟᱦᱮᱱᱟ, ᱟᱨ ᱱᱟᱢᱵᱟᱨ ᱥᱤᱥᱴᱮᱢ ᱛᱟᱦᱮᱱᱟ, ᱱᱟᱢᱵᱟᱨ ᱥᱤᱨᱤᱡᱽ ᱛᱟᱦᱮᱱᱟ, ᱱᱮᱜᱼᱮ ᱱᱤᱭᱟᱹ ᱠᱚᱜᱮ᱾ ᱟᱨ ᱤᱱᱟᱹ ᱞᱟᱛᱟᱨ ᱵᱚᱱ ᱧᱮᱞ ᱫᱟᱲᱮᱭᱟᱜ ᱠᱟᱱᱟ ᱦᱤᱱᱫᱤ ᱤᱝᱞᱤᱥ 25 ᱠᱚᱥᱪᱮᱱ᱾ ᱦᱤᱱᱫᱤ ᱤᱝᱞᱤᱥ ᱢᱚᱛᱞᱚᱵ ᱡᱟᱦᱟᱸᱭ ᱦᱤᱱᱫᱤ ᱯᱮ ᱠᱚᱨᱟᱣ ᱫᱟᱲᱮᱭᱟᱜᱼᱟ, ᱡᱟᱦᱟᱸᱭ ᱤᱝᱞᱤᱥ ᱯᱮ ᱠᱚᱨᱟᱣ ᱫᱟᱲᱮᱭᱟᱜᱼᱟ, ᱦᱤᱱᱫᱤ ᱤᱝᱞᱤᱥ ᱵᱟᱱᱟᱨ ᱨᱮ ᱢᱤᱫᱴᱮᱡ ᱡᱟᱦᱟᱸᱴᱟᱜ ᱜᱮᱯᱮ ᱦᱟᱛᱟᱣ ᱫᱟᱲᱮᱭᱟᱜᱼᱟ ᱥᱟᱵᱡᱮᱠᱴ᱾ ᱟᱨ 25-25 ᱠᱚᱥᱪᱮᱱ ᱱᱚᱰᱮ ᱵᱚᱱ ᱧᱮᱞ ᱫᱟᱲᱮᱭᱟᱜ ᱠᱟᱱᱟ, ᱴᱳᱴᱟᱞ ᱦᱤᱡᱩᱜ ᱠᱟᱱᱟ 100 ᱠᱚᱥᱪᱮᱱ ᱦᱤᱡᱩᱜᱼᱟ ᱱᱚᱣᱟ ᱨᱮ, 100 ᱠᱚᱥᱪᱮᱱ ᱛᱟᱦᱮᱱᱟ ᱟᱨ 100 ᱢᱟᱨᱠᱥ ᱨᱮᱭᱟᱜ ᱛᱟᱦᱮᱱᱟ᱾ ᱟᱨ ᱴᱟᱭᱤᱢ ᱵᱚᱱ ᱧᱮᱞ ᱫᱟᱲᱮᱭᱟᱜ ᱠᱟᱱᱟ, ᱴᱟᱭᱤᱢ 2 ᱜᱷᱚᱱᱴᱟ ᱨᱮ ᱴᱟᱭᱤᱢ ᱛᱟᱦᱮᱱᱟ ᱱᱚᱣᱟ ᱨᱮ᱾ ᱟᱨ ᱱᱚᱰᱮ ᱱᱳ ᱱᱮᱜᱮᱴᱤᱵᱷ ᱢᱟᱨᱠᱤᱝ, ᱢᱚᱛᱞᱚᱵ ᱱᱮᱜᱮᱴᱤᱵᱷ ᱢᱟᱨᱠᱤᱝ ᱵᱟᱝ ᱛᱟᱦᱮᱱᱟ᱾ ᱱᱚᱣᱟ ᱛᱚᱠᱠᱟ ᱦᱚᱸᱯᱮ ᱢᱟᱨᱟᱣ ᱫᱟᱲᱮᱭᱟᱜᱼᱟ᱾ ᱧᱮᱞ ᱧᱟᱢ ᱮᱫᱟ PST ᱢᱮᱞ ᱟᱨ PST female, ᱢᱚᱛᱞᱚᱵ ᱯᱷᱤᱡᱤᱠᱟᱞ ᱥᱴᱮᱱᱰᱟᱨᱰ ᱴᱮᱥᱴ ᱠᱟᱱᱟ᱾ ᱟᱨ ᱱᱚᱣᱟ ᱨᱮ ᱵᱚᱱ ᱧᱮᱞ ᱧᱟᱢ ᱮᱫᱟ ᱦᱟᱭᱤᱴ 165 ᱥᱮᱱᱴᱤᱢᱤᱴᱟᱨ ᱢᱮᱱᱟᱜᱼᱟ ᱟᱨ ᱪᱮᱥᱴ ᱢᱮᱱᱟᱜᱼᱟ 70 ᱠᱷᱚᱱ 80, ᱢᱚᱛᱞᱚᱵ ᱱᱚᱨᱢᱟᱞ ᱨᱮ 70 ᱦᱳᱱᱟ ᱪᱟᱦᱤᱭᱮ ᱟᱨ ᱪᱮᱥᱴ ᱯᱷᱩᱞᱟᱣ ᱠᱟᱛᱮ 80 ᱥᱮᱱᱴᱤᱢᱤᱴᱟᱨ ᱦᱩᱭᱩᱜ ᱫᱚᱨᱠᱟᱨ ᱠᱟᱱᱟ᱾ ᱟᱨ ᱱᱚᱰᱮ ᱵᱚᱱ ᱧᱮᱞ ᱧᱟᱢ ᱮᱫᱟ SC ST ᱨᱮᱭᱟᱜ ᱪᱷᱩᱴ ᱢᱮᱱᱟᱜᱼᱟ᱾ ᱱᱚᱰᱮ SC ST ᱡᱟᱦᱟᱸᱭ ᱦᱮᱱᱟᱜ ᱯᱮ ᱩᱱᱠᱩ ᱫᱚ 160 ᱥᱮᱱᱴᱤᱢᱤᱴᱟᱨ ᱦᱟᱭᱤᱴ ᱨᱮ ᱟᱨ ᱪᱮᱥᱴ ᱨᱮ 70 ᱠᱷᱚᱱ 80, ᱤᱱᱟᱹᱜ ᱜᱮ ᱢᱮᱱᱟᱜᱼᱟ ᱱᱚᱣᱟ ᱫᱚ᱾ ᱟᱨ ᱯᱷᱤᱢᱮᱞ ᱨᱮᱦᱚᱸ ᱚᱱᱠᱟ ᱜᱮ, ᱯᱷᱤᱢᱮᱞ ᱨᱮᱵᱚᱱ ᱧᱮᱞ ᱧᱟᱢ ᱫᱟᱲᱮᱭᱟᱜ ᱠᱟᱱᱟ ᱦᱟᱭᱤᱴ 155 ᱥᱮᱱᱴᱤᱢᱤᱴᱟᱨ ᱟᱨ ᱪᱮᱥᱴ ᱫᱚ ᱱᱚᱴ ᱮᱯᱞᱤᱠᱮᱵᱚᱞ᱾ SC ST ᱨᱮᱭᱟᱜ ᱯᱷᱤᱢᱮᱞ ᱨᱮ 147 ᱥᱮᱱᱴᱤᱢᱤᱴᱟᱨ ᱞᱟᱜᱟᱜ ᱠᱟᱱᱟ᱾ ᱟᱨ ᱵᱚᱱ ᱧᱮᱞ ᱧᱟᱢ ᱮᱫᱟ ᱞᱟᱛᱟᱨ ᱨᱮ ᱱᱚᱰᱮ PET, ᱢᱚᱛᱞᱚᱵ ᱯᱷᱤᱡᱤᱠᱟᱞ ᱮᱯᱷᱤᱥᱤᱭᱮᱱᱥᱤ ᱴᱮᱥᱴ, ᱰᱚᱠᱩᱢᱮᱱᱴ ᱵᱷᱮᱨᱤᱯᱷᱤᱠᱮᱥᱚᱱ, ᱤᱥᱠᱮ ᱵᱟᱫ ᱴᱨᱮᱰ ᱴᱮᱥᱴ, ᱢᱚᱛᱞᱚᱵ ᱡᱟᱦᱟᱸ ᱡᱟᱦᱟᱸ ᱠᱚᱫᱚ ᱴᱨᱮᱰ ᱴᱮᱥᱴ ᱟᱫᱚᱢ ᱟᱫᱚᱢ ᱯᱳᱥᱴ ᱨᱮ ᱢᱮᱱᱟᱜᱼᱟ, ᱡᱟᱦᱟᱸ ᱫᱚ ᱦᱩᱭᱱᱟ ᱯᱞᱟᱢᱵᱟᱨ ᱦᱩᱭᱱᱟ, ᱤᱞᱮᱠᱴᱨᱤᱥᱤᱴᱤ, ᱢᱮᱰᱤᱠᱮᱞ ᱮᱠᱡᱟᱢᱤᱱᱮᱥᱚᱱ, ᱞᱟᱥᱴ ᱨᱮ ᱢᱮᱰᱤᱠᱮᱞ ᱮᱠᱡᱟᱢᱤᱱᱮᱥᱚᱱ ᱦᱩᱭᱩᱜᱼᱟ᱾ ᱤᱥᱠᱮ ᱵᱟᱫ ᱟᱯᱮᱭᱟᱜ ᱯᱷᱟᱭᱱᱟᱞ ᱢᱮᱨᱤᱴ ᱦᱤᱡᱩᱜᱼᱟ᱾ ᱱᱚᱣᱟ ᱜᱮ ᱤᱱᱯᱷᱚᱨᱢᱮᱥᱚᱱ ᱛᱟᱦᱮᱸ ᱠᱟᱱᱟ BSF ᱴᱨᱮᱰᱢᱮᱱ, BSF constable ᱴᱨᱮᱰᱢᱮᱱ ᱨᱮᱭᱟᱜ ᱵᱷᱮᱠᱮᱱᱥᱤ ᱨᱮ ᱱᱚᱣᱟ ᱪᱟᱨᱪᱟ ᱦᱩᱭᱱᱟ᱾ ᱟᱨ ᱡᱟᱦᱟᱸᱭ ᱡᱟᱦᱟᱸᱭ ᱠᱚ ᱱᱚᱣᱟ ᱵᱷᱮᱠᱮᱱᱥᱤ ᱨᱮ ᱤᱱᱴᱟᱨᱮᱥᱴ ᱢᱮᱱᱟᱜ ᱯᱮᱭᱟ, ᱛᱚ ᱱᱚᱣᱟ ᱯᱮ ᱟᱯᱞᱟᱭ ᱫᱟᱲᱮᱭᱟᱜᱼᱟ᱾ ᱟᱨ ᱟᱯᱞᱟᱭ ᱯᱷᱤᱥ ᱫᱚ ST ST ᱞᱟᱹᱜᱤᱫ ᱫᱚ ᱱᱤᱞ ᱜᱮᱭᱟ᱾ ᱟᱨ ᱱᱚᱣᱟ ᱵᱷᱮᱠᱮᱱᱥᱤ ᱨᱮ ᱡᱟᱦᱟᱸᱭ ᱡᱩᱫᱤ ᱤᱱᱴᱟᱨᱮᱥᱴ ᱢᱮᱱᱟᱜ ᱯᱮᱭᱟ ᱟᱨ ᱵᱷᱮᱠᱮᱱᱥᱤ ᱟᱯᱞᱟᱭ ᱛᱟᱵᱚᱱ ᱯᱮ᱾ ᱟᱨ ᱠᱳᱥᱤᱥ ᱟᱵᱚᱱ ᱱᱚᱣᱟ ᱵᱷᱮᱠᱮᱱᱥᱤ ᱨᱮ ᱮᱠ ᱯᱳᱥᱴ ᱵᱚᱱ ᱦᱟᱛᱟᱣᱟ ᱠᱚᱱᱯᱷᱟᱨᱢ ᱠᱟᱛᱮ᱾ ᱟᱨ ᱯᱟᱲᱦᱟᱣ ᱦᱚᱸ ᱴᱷᱤᱠ ᱴᱷᱟᱠ ᱵᱚᱱ ᱯᱟᱲᱦᱟᱣᱟ᱾ ᱟᱨ ᱟᱵᱚ ᱦᱚᱲ ᱦᱚᱯᱚᱱ ᱟᱹᱫᱤᱵᱟᱹᱥᱤ ᱟᱹᱰᱤ ᱛᱟᱭᱚᱢ ᱨᱮ ᱦᱮᱱᱟᱜ ᱵᱚᱱᱟ, ᱛᱚ ᱫᱮᱞᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱡᱟᱹᱥᱛᱤ ᱡᱟᱹᱥᱛᱤ ᱦᱚᱲ ᱴᱷᱮᱱ ᱱᱚᱣᱟ ᱥᱮᱭᱟᱨ ᱛᱟᱵᱚᱱ ᱯᱮ᱾ ᱛᱚ ᱱᱤᱭᱟᱹ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱥᱟᱱᱟᱢ ᱠᱚ ᱡᱚᱦᱟᱨ, ᱟᱨᱦᱚᱸ ᱧᱟᱯᱟᱢ ᱵᱚᱱ ᱱᱮᱠᱥᱴ ᱵᱷᱤᱰᱤᱭᱳ ᱨᱮ᱾